ᱩᱱᱟᱹᱜ ᱜᱮ ᱡᱚᱢ? ᱡᱚᱢ ᱩᱴᱷᱟᱹᱣ ᱠᱟᱹᱡ ᱪᱮ? ᱠᱟ ᱠᱟᱹᱡ᱾ ᱢᱮᱱ ᱢᱮ ᱤᱱᱟᱹᱜ ᱜᱮ᱾ ᱤᱱᱟᱹᱜ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜᱥ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱥᱟᱹᱜᱩᱱ ᱥᱮᱛᱟᱜ, ᱥᱟᱹᱜᱩᱱ ᱵᱟᱹᱥᱭᱟᱹᱢ᱾ ᱥᱮᱛᱟᱜ ᱫᱚ ᱵᱟᱝᱟ, ᱵᱟᱹᱥᱭᱟᱹᱢ ᱜᱚᱫ ᱠᱟᱱᱟᱭ ᱱᱟᱦᱟᱜ᱾ ᱟᱨ ᱱᱚᱣᱟ ᱫᱚ ᱱᱟᱦᱟᱜ ᱟᱵᱚ ᱚᱲᱟᱜ ᱜᱮ ᱠᱟᱱᱟ, ᱟᱵᱚ ᱚᱲᱟᱜ ᱨᱮᱭᱟᱜ ᱯᱷᱨᱚᱱᱴ ᱫᱩᱣᱟᱹᱨ ᱱᱟᱦᱟᱜ᱾ ᱜᱚᱲᱚᱢ ᱦᱟᱲᱟᱢᱮ ᱪᱟᱞᱟᱜ ᱠᱟᱱᱟ ᱛᱟᱵᱚᱱ ᱵᱟᱹᱫᱽ ᱥᱮᱫ ᱜᱮᱥᱮ? ᱜᱚᱜ ᱧᱚᱜᱟᱢ? ᱟᱨ ᱴᱷᱤᱠ ᱜᱮᱭᱟ, ᱡᱟᱹᱥᱛᱤ ᱵᱟᱝ ᱫᱮᱨᱤ ᱠᱟᱛᱮ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱛᱮᱦᱮᱧ ᱫᱚ ᱵᱟᱹᱫᱽ ᱱᱟᱦᱟᱜ ᱤᱧ ᱤᱫᱤᱭᱮᱫ ᱵᱚᱱᱟ ᱱᱟᱦᱟᱜ᱾ ᱟᱨ ᱴᱷᱤᱠ ᱜᱮᱭᱟ, ᱱᱚᱰᱮ ᱠᱷᱚᱱ ᱠᱟᱨᱤᱵᱟᱱ 2 ᱠᱤᱞᱳᱢᱤᱴᱟᱨ ᱜᱟᱱ ᱱᱟᱦᱟᱜ ᱥᱟᱺᱜᱤᱧ ᱥᱮᱱ ᱦᱩᱭᱩᱜᱼᱟ ᱵᱟᱹᱫᱽ ᱥᱮᱱ ᱞᱟᱹᱜᱤᱫ ᱛᱮ᱾ ᱛᱮᱦᱮᱧ ᱫᱚ ᱱᱟᱦᱟᱜ ᱟᱵᱚᱣᱟᱜ ᱵᱟᱹᱫᱽ ᱜᱮᱵᱚᱱ ᱪᱟᱞᱟᱜ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱛᱚᱵᱮ᱾ ᱟᱞᱮ ᱟᱹᱛᱩ ᱨᱮ ᱱᱚᱜᱼᱚᱭ ᱱᱚᱣᱟ ᱠᱚ ᱵᱮᱱᱟᱜ ᱠᱟᱱᱟ, ᱱᱚᱜᱼᱚᱭ ᱱᱚᱣᱟ ᱫᱟᱜ ᱴᱟᱝᱠᱤ᱾ ᱱᱚᱣᱟ ᱫᱚ ᱱᱩᱠᱤᱱ ᱫᱚ ᱛᱟᱵᱚ ᱱᱟᱣᱟ ᱜᱮ ᱟᱵᱚᱨᱮᱱ ᱰᱟᱹᱝᱨᱤ ᱜᱮᱵᱚ ᱵᱚᱫᱚᱞ ᱠᱟᱜ ᱠᱤᱱᱟ᱾ ᱦᱚᱯᱚᱱ ᱫᱷᱟᱨᱟ ᱜᱮᱭᱟ ᱠᱤᱱ, ᱡᱟᱹᱥᱛᱤ ᱫᱚ ᱵᱟᱹᱠᱤᱱ ᱢᱟᱨᱟᱝ᱾ ᱱᱩᱠᱤᱱ ᱧᱮᱞ ᱠᱤᱱ ᱯᱮ᱾ ᱟᱨ ᱱᱚᱜᱼᱚᱭ ᱱᱚᱰᱮ ᱛᱟᱵᱚᱱ ᱱᱮ ᱱᱤᱱᱟᱹᱜ ᱟᱠᱚ ᱰᱟᱹᱝᱨᱤ ᱫᱚ᱾ ᱱᱩᱠᱤᱱ ᱫᱚ ᱢᱟᱲᱟᱝ ᱫᱷᱟᱨᱟ ᱠᱷᱚᱱ ᱵᱚ ᱡᱚᱲᱟᱣ ᱟᱹᱜᱩ ᱠᱟᱜ ᱠᱤᱱᱟ ᱱᱟᱦᱟᱜ᱾ ᱴᱷᱤᱠ ᱜᱮᱭᱟ ᱛᱟᱵᱚ, ᱫᱮᱞᱟ ᱵᱟᱹᱫᱽ ᱨᱮ ᱩᱛᱟᱹᱨ ᱵᱚ ᱧᱟᱯᱟᱢᱟ ᱱᱟᱦᱟᱜ᱾ ᱵᱟᱹᱫᱽ ᱵᱚ ᱪᱟᱞᱟᱣ ᱞᱮᱱ ᱜᱮ, ᱚᱸᱰᱮᱱᱟᱜ ᱱᱟᱡᱟᱨᱟ ᱵᱚ ᱧᱮᱞᱟ᱾ 5 minutes later. Finally ᱱᱤᱛᱚᱜ ᱫᱚ ᱱᱟᱦᱟᱜ ᱰᱨᱮᱥ ᱦᱚᱸ ᱪᱮᱧᱡᱽ ᱩᱛᱟᱹᱨ ᱦᱩᱭᱱᱟ᱾ ᱟᱨ ᱮᱱᱟᱝ ᱵᱷᱮᱜᱟᱨ ᱰᱨᱮᱥ ᱛᱮᱯᱮ ᱧᱮᱞᱤᱧ ᱠᱟᱱ ᱛᱟᱦᱮᱸᱫ, ᱟᱨ ᱱᱤᱛᱚᱜ ᱵᱷᱮᱜᱟᱨ ᱰᱨᱮᱥ ᱛᱮ ᱱᱟᱦᱟᱜ᱾ ᱟᱨ ᱱᱚᱣᱟ ᱨᱮᱭᱟᱜ ᱠᱟᱨᱚᱱ ᱫᱚ ᱦᱩᱭᱩᱜ ᱠᱟᱱᱟ ᱱᱟᱦᱟᱜ, ᱵᱟᱹᱫᱽ ᱫᱚ ᱦᱮᱡ ᱦᱩᱭ ᱟᱠᱟᱱ ᱜᱮᱭᱟ ᱱᱟᱦᱟᱜ᱾ ᱟᱨ ᱵᱟᱹᱫᱽ ᱨᱮ ᱱᱟᱦᱟᱜ ᱠᱤᱪᱷᱩ ᱜᱟᱱ ᱤᱨ ᱵᱟᱲᱟ ᱦᱩᱭᱱᱟ ᱱᱟᱦᱟᱜ᱾ ᱟᱨ ᱤᱨ ᱵᱟᱲᱟ ᱠᱟᱛᱮ ᱱᱤᱛᱚᱜ ᱫᱚ ᱱᱟᱦᱟᱜ ᱫᱟᱠᱟ ᱵᱚ ᱡᱚᱢ ᱞᱟᱹᱜᱤᱫ ᱱᱟᱦᱟᱜ᱾ ᱟᱨ ᱫᱟᱠᱟ ᱡᱚᱢ ᱢᱟᱲᱟᱝ ᱨᱮ ᱱᱟᱦᱟᱜ ᱱᱤᱛᱚᱜ ᱠᱟᱹᱴᱤᱡ ᱩᱢ ᱧᱚᱜ ᱦᱩᱭᱱᱟ᱾ ᱟᱨ ᱱᱚᱰᱮ ᱫᱚ ᱱᱟᱦᱟᱜ ᱜᱟᱰᱟ ᱟᱲᱮ ᱵᱚ ᱦᱮᱡ ᱟᱠᱟᱱᱟ ᱱᱟᱦᱟᱜ᱾ ᱱᱚᱜᱼᱚᱭ ᱱᱚᱰᱮ ᱜᱮ ᱱᱟᱦᱟᱜ ᱵᱚ ᱩᱢ ᱧᱚᱜ ᱮᱱᱟ᱾ ᱟᱨ ᱟᱹᱰᱤ ᱥᱚᱠᱛᱚ ᱨᱮᱭᱟᱲ ᱠᱟᱱᱟ ᱱᱚᱰᱮᱱᱟᱜ ᱫᱟᱜ, ᱟᱹᱰᱤ ᱠᱮᱴᱮᱡ ᱜᱮ᱾ ᱜᱟᱰᱟ ᱨᱮᱭᱟᱜ ᱫᱟᱜ ᱢᱟ ᱟᱹᱰᱤ ᱠᱮᱴᱮᱡ, ᱢᱟᱱᱮ ᱟᱹᱰᱤ ᱮᱴᱟᱜ ᱨᱮᱭᱟᱲᱤᱧ ᱵᱩᱡᱷᱟᱹᱣ ᱠᱮᱜᱼᱟ ᱱᱟᱦᱟᱜ᱾ ᱛᱮᱦᱮᱧ ᱮᱱᱟᱝ ᱜᱟᱰᱟ ᱨᱮᱫᱚ ᱱᱟᱦᱟᱜ ᱩᱢ ᱦᱩᱭᱩᱜ ᱠᱟᱱᱟ᱾ ᱡᱟᱦᱟᱸ ᱛᱤᱥ ᱠᱷᱚᱱ ᱦᱮᱡ ᱟᱠᱟᱱᱟ ᱱᱟᱦᱟᱜ, ᱦᱳᱭ, ᱦᱮᱡ ᱟᱠᱟᱱᱟ ᱵᱚᱱ ᱱᱟᱦᱟᱜ ᱦᱟᱱᱛᱮ ᱠᱷᱚᱱ, ᱛᱚ ᱩᱱ ᱠᱷᱚᱱ ᱫᱚ ᱱᱟᱦᱟᱜ ᱟᱦᱟᱨ ᱡᱟᱦᱟᱸ ᱯᱩᱠᱷᱨᱤ, ᱚᱸᱰᱮ ᱜᱮᱵᱚ ᱩᱢ ᱵᱟᱲᱟᱜ ᱠᱟᱱ ᱛᱟᱦᱮᱱ᱾ ᱟᱨ ᱜᱟᱰᱟ ᱨᱮᱫᱚ ᱱᱟᱦᱟᱜ ᱯᱷᱟᱥᱴ ᱴᱟᱭᱤᱢ ᱱᱟᱦᱟᱜ ᱟᱹᱰᱤ ᱫᱤᱱ ᱯᱚᱨᱮ ᱩᱢ ᱦᱩᱭᱩᱜ ᱠᱟᱱᱟ᱾ ᱟᱨ ᱟᱹᱰᱤ ᱠᱮᱴᱮᱡ ᱨᱮᱭᱟᱲ ᱠᱟᱱᱟ, ᱟᱹᱰᱤ ᱥᱚᱠᱛᱚ ᱢᱮᱱ ᱞᱮᱠᱷᱟᱱ ᱟᱹᱰᱤ ᱨᱮᱭᱟᱲ᱾ ᱟᱨ ᱱᱚᱜᱼᱚᱭ ᱱᱚᱣᱟ ᱫᱚ ᱱᱟᱦᱟᱜ ᱟᱵᱚ ᱯᱟᱥᱴᱟ ᱠᱷᱚᱱ ᱦᱚᱸ ᱥᱩᱨ ᱜᱮᱭᱟ, ᱟᱵᱚᱣᱟᱜ ᱵᱟᱹᱫᱽ ᱫᱷᱟᱨᱮ ᱨᱮᱭᱟᱜ ᱤᱭᱟᱹ ᱠᱟᱱ ᱜᱮᱭᱟ, ᱜᱟᱰᱟ ᱠᱟᱱᱟ᱾ ᱟᱨ ᱱᱚᱣᱟ ᱱᱟᱦᱟᱜ ᱪᱤᱨᱩ ᱜᱚᱰᱟ ᱠᱷᱚᱱ ᱦᱚᱸ ᱥᱩᱨ ᱜᱮᱭᱟ ᱱᱟᱦᱟᱜ᱾ ᱱᱚᱰᱮ ᱫᱚ ᱡᱟᱹᱥᱛᱤ ᱫᱚ ᱪᱤᱨᱩ ᱜᱚᱰᱟ ᱨᱮᱱ ᱜᱮᱠᱚ ᱦᱤᱡᱩᱜᱼᱟ ᱱᱟᱦᱟᱜ ᱩᱢᱩᱜ ᱫᱚ᱾ ᱟᱨ ᱟᱵᱚ ᱫᱚ ᱱᱟᱦᱟᱜ ᱱᱚᱜᱼᱚᱭ ᱱᱚᱝᱠᱟ ᱵᱟᱹᱫᱽ ᱵᱚ ᱦᱤᱡᱩᱜᱼᱟ ᱪᱮ, ᱮᱱᱠᱷᱟᱱ ᱩᱱ ᱡᱚᱦᱚᱜ ᱠᱚᱵᱚ ᱩᱢ ᱵᱟᱲᱟᱜᱼᱟ ᱱᱟᱦᱟᱜ ᱱᱚᱰᱮ ᱫᱚ, ᱵᱟᱝᱠᱷᱟᱱ ᱱᱚᱰᱮ ᱩᱢᱩᱜ ᱠᱚᱫᱚ ᱵᱟᱵᱚ ᱦᱤᱡᱩᱜᱼᱟ ᱱᱟᱦᱟᱜ᱾ ᱟᱨ ᱴᱷᱤᱠ ᱜᱮᱭᱟ, ᱛᱤᱱᱟᱹᱜ ᱜᱟᱱ ᱦᱟᱸᱜ ᱵᱚ ᱤᱨ ᱟᱠᱟᱫ ᱱᱟᱦᱟᱜ, ᱟᱨ ᱚᱸᱰᱮ ᱵᱟᱹᱫᱽ ᱴᱷᱮᱱ ᱜᱮ ᱱᱟᱦᱟᱜ ᱧᱮᱞ ᱦᱚᱪᱚ ᱵᱚᱱᱟ ᱱᱟᱦᱟᱜ᱾ ᱟᱨ ᱚᱠᱚᱭ ᱠᱚ ᱢᱮᱱᱟᱜ ᱠᱚᱣᱟ ᱟᱵᱚ ᱥᱟᱶ ᱨᱮ ᱱᱟᱦᱟᱜ, ᱛᱚ ᱩᱱᱠᱩ ᱠᱚ ᱥᱟᱞᱟᱜ ᱵᱚ ᱧᱮᱯᱮᱞ ᱞᱮᱱ ᱜᱮ, ᱚᱠᱚᱭ ᱠᱚ ᱢᱮᱱᱟᱜ ᱠᱚᱣᱟ ᱱᱟᱦᱟᱜ ᱵᱟᱹᱫᱽ ᱨᱮ᱾ ᱟᱨ ᱴᱷᱤᱠ ᱜᱮ, ᱫᱮᱞᱟ ᱱᱚᱰᱮ ᱫᱚ ᱤᱱᱠᱟᱹ ᱜᱮᱵᱚ ᱨᱚᱯᱚᱲᱟ, ᱪᱟᱞᱟᱣ ᱞᱮᱱ ᱜᱮᱵᱚ ᱦᱟᱸᱰᱮ ᱵᱟᱹᱫᱽ ᱴᱷᱮᱱ ᱜᱮ᱾ ᱛᱮᱦᱮᱧ ᱫᱚ ᱱᱟᱦᱟᱜ ᱱᱮᱜᱼᱮ ᱱᱤᱭᱟᱹ ᱟᱫᱷᱟ ᱵᱚ ᱤᱨ ᱠᱟᱜᱼᱟ, ᱱᱮᱜᱼᱮ ᱱᱚᱰᱮ ᱠᱷᱚᱱ ᱢᱤᱫᱴᱤᱡ ᱦᱚᱨᱟ ᱜᱮ ᱱᱟᱦᱟᱜ᱾ ᱛᱮᱦᱮᱧ ᱟᱵᱚ ᱯᱟᱹᱲᱭᱟᱹ ᱨᱮᱫᱚ ᱱᱮᱜᱼᱮ ᱱᱚᱰᱮ ᱠᱷᱚᱱ ᱤᱱᱟᱹᱜ᱾ ᱟᱨ ᱦᱟᱱᱮ ᱦᱟᱱᱟ ᱵᱚ ᱤᱨ ᱠᱟᱱᱟ ᱱᱟᱦᱟᱜ, ᱚᱸᱰᱮ ᱫᱚ ᱫᱟᱫᱟ ᱱᱟᱦᱟᱜ ᱤᱨ ᱠᱟᱱᱟ, ᱛᱟᱞᱟᱭᱤᱡ ᱫᱟᱫᱟ ᱱᱟᱦᱟᱜ᱾ ᱟᱨ ᱟᱡ ᱫᱟᱠᱟᱭ ᱡᱚᱢ ᱠᱟᱜᱼᱟ ᱪᱮ ᱵᱟᱝ, ᱠᱩᱞᱤᱭᱮᱭᱟ ᱱᱟᱦᱟᱜ ᱵᱚ᱾ ᱟᱨ ᱚᱱᱟ ᱢᱤᱫ ᱦᱚᱨᱟ ᱫᱚ ᱤᱨ ᱠᱟᱱᱟ, ᱚᱱᱛᱮ ᱱᱟᱦᱟᱜ ᱢᱤᱫ ᱦᱚᱨᱟ ᱵᱟᱹᱠᱤ ᱢᱮᱱᱟᱜᱼᱟ ᱠᱚᱢ ᱫᱷᱟᱨᱟ᱾ ᱤᱱᱟᱹ ᱯᱚᱨᱮ ᱱᱚᱣᱟ ᱪᱮᱛᱟᱱ ᱱᱟᱦᱟᱜ, ᱱᱚᱜᱼᱚ ᱱᱚᱣᱟ, ᱱᱤᱭᱟᱹ ᱠᱷᱚᱱ ᱪᱮᱛᱟᱱ ᱵᱟᱹᱫᱽ ᱱᱟᱦᱟᱜ ᱤᱨ ᱦᱩᱭᱩᱜᱼᱟ᱾ ᱟᱨ ᱛᱟᱨᱯᱚᱨᱮ ᱦᱟᱱᱟ ᱯᱟᱥᱴᱟ ᱱᱟᱦᱟᱜ, ᱚᱱᱛᱮᱱᱟᱜ ᱫᱚ ᱵᱟᱹᱠᱤ ᱜᱮ ᱢᱮᱱᱟᱜᱼᱟ᱾ ᱟᱨ ᱱᱚᱜᱼᱚ ᱱᱚᱣᱟ ᱞᱟᱛᱟᱨ ᱯᱟᱥᱴᱟ, ᱱᱚᱛᱮ ᱫᱚ ᱱᱟᱦᱟᱜ ᱤᱨ ᱠᱟᱛᱮ ᱛᱚᱞ ᱦᱩᱭ ᱠᱟᱱᱟ ᱱᱚᱛᱮ ᱫᱚ ᱱᱟᱦᱟᱜ᱾ ᱪᱮ ᱵᱟᱹᱵᱩ, ᱟᱢ ᱫᱚ ᱚᱠᱟ ᱮᱱᱟᱢ ᱪᱟ? ᱪᱮᱫ ᱩᱛᱩᱭᱟ? ᱦᱮᱸ᱾ ᱠᱚᱢᱞᱟ᱾ ᱪᱮᱫ ᱟᱲᱟᱜ ᱠᱟᱱᱟ ᱛᱚᱵᱮ? ᱦᱚᱛᱚᱫ? ᱦᱚᱛᱚᱫ ᱟᱲᱟᱜ᱾ ᱱᱩᱭ ᱫᱚ ᱫᱟᱫᱟ ᱠᱟᱱᱟᱭ, ᱱᱩᱭ ᱫᱚ ᱦᱤᱞᱤ ᱚᱱᱛᱮ ᱨᱮ ᱫᱩᱲᱩᱵ ᱠᱟᱱᱟᱭ᱾ ᱚᱸᱰᱮ ᱫᱟᱠᱟ ᱠᱚ ᱞᱩ ᱡᱩᱛ ᱠᱟᱱᱟ, ᱱᱤᱛᱚᱜ ᱫᱚᱞᱮ ᱡᱚᱢ ᱞᱟᱹᱜᱤᱫᱚᱜ᱾ ᱟᱹᱵᱤᱱ ᱫᱚ ᱡᱚᱢ ᱩᱴᱷᱟᱹᱣ ᱪᱮ? ᱦᱳᱭ, ᱢᱮᱱ ᱵᱤᱱ, ᱦᱳᱭ᱾ ᱤᱱᱟᱹᱜ ᱜᱮ? ᱦᱳᱭ᱾ ᱤᱱᱟᱹᱜ ᱜᱮ ᱡᱚᱢ? ᱡᱚᱢ ᱩᱴᱷᱟᱹᱣ ᱢᱮᱱ ᱢᱮ᱾ ᱪᱮ? ᱠᱟ ᱠᱟᱹᱡ᱾ ᱢᱮᱱ ᱵᱮ ᱤᱱᱟᱹᱜ ᱜᱮ᱾ ᱤᱱᱟᱹᱜ? ᱟᱨ ᱠᱟᱹᱡ ᱮᱢᱟᱭ ᱢᱮ᱾ ᱤᱱᱟᱹᱜ ᱜᱮ? ᱤᱧ ᱩᱛᱩ ᱦᱟᱹᱴᱤᱧ᱾ ᱪᱟᱵᱟ᱾ ᱢᱮᱱ ᱢᱮ᱾ ᱛᱟᱞᱮ ᱠᱚ ᱡᱚᱡᱚᱢ ᱠᱟᱱᱟ ᱟᱫᱷᱟᱱ ᱫᱚ᱾ ᱪᱮᱫ ᱩᱛᱩ ᱦᱚᱯᱚᱱ ᱟᱭᱳ? ᱦᱮᱸ? ᱠᱚᱸᱰᱷᱟ ᱟᱲᱟᱜ? ᱪᱮ ᱠᱚᱸᱰᱷᱟ ᱡᱚ? ᱚ᱾ ᱡᱚᱡᱚᱢ ᱠᱟᱱᱟ᱾ ᱟᱨ ᱠᱚᱢᱞᱟ? ᱟᱞᱟᱜᱽ ᱟᱞᱟᱜᱽ ᱜᱮ᱾ ᱢᱩᱱᱜᱟᱹ ᱟᱲᱟᱜ ᱟᱨ ᱟᱹᱞᱩ ᱠᱚᱯᱤ᱾ ᱚ, ᱛᱚ ᱴᱷᱤᱠ ᱜᱮᱭᱟ, ᱛᱮᱦᱮᱧ ᱫᱚ ᱱᱤᱛᱚᱜ ᱫᱟᱠᱟ ᱵᱚ ᱡᱚᱢ ᱞᱮᱜᱮ ᱱᱟᱦᱟᱜ, ᱤᱱᱟᱹ ᱯᱚᱨᱮ ᱟᱨ ᱤᱨ ᱟᱵᱚᱱ ᱱᱟᱦᱟᱜ, ᱟᱨ ᱛᱤᱱᱟᱹᱜ ᱜᱟᱱ ᱵᱚ ᱤᱨ ᱠᱮ ᱠᱟᱱᱟ ᱧᱮᱞ ᱟᱵᱚᱱ ᱱᱟᱦᱟᱜ᱾ ᱟᱨ ᱴᱷᱤᱠ ᱜᱮᱭᱟ, ᱫᱮᱞᱟ ᱫᱟᱠᱟ ᱵᱚ ᱡᱚᱢ ᱞᱮᱜᱮ, ᱤᱱᱟᱹ ᱯᱚᱨᱮ ᱱᱟᱦᱟᱜ ᱵᱚ ᱧᱮᱞᱟ᱾ ᱯᱷᱟᱭᱱᱟᱞᱤ ᱛᱮᱦᱮᱧᱟᱜ ᱫᱚ ᱱᱟᱦᱟᱜ ᱠᱚᱢᱯᱞᱤᱴ ᱦᱩᱭᱱᱟ᱾ ᱛᱮᱦᱮᱧ ᱤᱨᱚᱜ ᱡᱟᱦᱟᱸ ᱵᱚ ᱦᱮᱡ ᱞᱮᱱᱟ ᱛᱟᱦᱮᱱᱚᱜ, ᱟᱨ ᱛᱮᱦᱮᱧ ᱫᱚ ᱱᱟᱦᱟᱜ ᱟᱵᱚ ᱫᱚ ᱟᱵᱚᱣᱟᱜ ᱞᱟᱹᱜᱤᱫ ᱫᱚ ᱯᱷᱟᱥᱴ ᱴᱟᱭᱤᱢ ᱱᱟᱦᱟᱜ ᱵᱚ ᱤᱨᱚᱜ ᱠᱟᱱᱟ ᱱᱮᱥᱟᱜ ᱫᱚ ᱱᱟᱦᱟᱜ᱾ ᱟᱨ ᱱᱚᱝᱠᱟ ᱛᱚᱛᱚᱞ ᱠᱚᱫᱚ ᱦᱮᱡ ᱵᱟᱲᱟ ᱦᱩᱭ ᱞᱮᱱᱟ ᱛᱟᱦᱮᱱᱚᱜ, ᱟᱨ ᱤᱨᱚᱜ ᱫᱚ ᱱᱟᱦᱟᱜ ᱛᱮᱦᱮᱧ ᱯᱨᱚᱛᱷᱚᱢ ᱫᱤᱱ ᱠᱟᱱᱟ᱾ ᱟᱨ ᱚᱱᱟ ᱢᱤᱫᱴᱤᱡ, ᱚᱱᱮ ᱚᱱᱟ ᱱᱚᱣᱟ ᱠᱷᱚᱱ ᱞᱟᱛᱟᱨ ᱵᱟᱹᱫᱽ ᱚᱱᱟ ᱟᱫᱷᱟ ᱧᱚᱜ ᱞᱮᱱᱟ ᱛᱟᱦᱮᱱ, ᱚᱱᱟ ᱠᱚᱢᱯᱞᱤᱴ ᱠᱮᱜᱼᱟ ᱵᱚᱱ᱾ ᱛᱟᱨᱯᱚᱨᱮ ᱚᱱᱟ ᱠᱷᱚᱱ ᱞᱟᱛᱟᱨ ᱵᱟᱹᱫᱽ, ᱦᱩᱰᱤᱧ ᱫᱷᱟᱨᱟ ᱴᱚᱯᱨᱟ ᱱᱟᱦᱟᱜ, ᱚᱱᱟ ᱦᱚᱸᱵᱚ ᱠᱚᱢᱯᱞᱤᱴ ᱠᱟᱫ ᱜᱮᱭᱟ ᱱᱟᱦᱟᱜ᱾ ᱟᱨ ᱱᱩᱜᱼᱩ ᱱᱩᱭ ᱱᱟᱦᱟᱜ ᱱᱮ ᱱᱤᱱᱟᱹᱜ ᱫᱷᱟᱹᱵᱤᱡ, ᱦᱮᱸ, ᱱᱮ ᱱᱚᱰᱮ ᱠᱷᱚᱱ ᱱᱟᱦᱟᱜ ᱱᱮ ᱱᱚᱰᱮ ᱫᱷᱟᱹᱵᱤᱡ ᱵᱚ ᱤᱨ ᱠᱟᱫ ᱛᱮᱭᱟ ᱟᱨ ᱵᱚ ᱵᱷᱟᱜᱟᱣᱮᱱᱟ᱾ ᱱᱚᱣᱟ ᱫᱚ ᱜᱟᱯᱟ ᱱᱟᱦᱟᱜ ᱵᱚ ᱦᱤᱡᱩᱜᱼᱟ᱾ ᱱᱚᱣᱟ, ᱛᱟᱨᱯᱚᱨᱮ ᱱᱚᱣᱟ ᱫᱚ ᱠᱟᱠᱟ ᱛᱟᱠᱚᱣᱟᱜ ᱠᱟᱱᱟ᱾ ᱱᱚᱣᱟ ᱠᱷᱚᱱ ᱦᱟᱱᱟ ᱯᱟᱥᱴᱟ ᱨᱮ ᱢᱮᱱᱟᱜᱼᱟ, ᱚᱱᱟ ᱱᱟᱦᱟᱜ ᱵᱚ ᱤᱨᱟ ᱱᱟᱦᱟᱜ᱾ ᱱᱚᱣᱟ ᱛᱤᱱ ᱨᱮᱵᱚ ᱯᱩᱨᱟᱹᱜᱼᱟ, ᱤᱱᱟᱹ ᱯᱚᱨᱮ ᱱᱟᱦᱟᱜ ᱦᱟᱱᱟ ᱱᱟᱦᱟᱜ᱾ ᱟᱨ ᱱᱤᱛᱚᱜ ᱱᱟᱦᱟᱜ ᱪᱟᱸᱫᱚᱭ ᱦᱟᱹᱥᱩᱨ ᱤᱫᱤᱜ ᱠᱟᱱᱟ ᱟᱨ ᱡᱚᱛᱚ ᱠᱚ ᱪᱟᱞᱟᱣ ᱪᱟᱵᱟᱭᱮᱱᱟ ᱱᱟᱦᱟᱜ, ᱟᱨ ᱫᱟᱫᱟ ᱛᱮᱠᱚ, ᱦᱤᱞᱤ ᱛᱮᱠᱚ᱾ ᱟᱨ ᱦᱳᱭ, ᱫᱟᱫᱟ ᱛᱟᱹᱠᱤᱱ ᱱᱟᱦᱟᱜ ᱵᱟᱨ ᱦᱚᱲ ᱠᱤᱱ ᱦᱮᱡᱼᱟ, ᱛᱟᱞᱟᱭᱤᱡ ᱫᱟᱫᱟ ᱟᱨ ᱢᱟᱨᱟᱝᱤᱡ ᱫᱟᱫᱟ ᱱᱟᱦᱟᱜ ᱟᱨ ᱦᱤᱞᱤ ᱟᱨ ᱤᱧ ᱱᱟᱦᱟᱜ, ᱟᱨ ᱜᱤᱫᱽᱨᱟᱹ ᱦᱚᱯᱚᱱ ᱠᱤᱱ ᱦᱮᱡ ᱞᱮᱱᱟ᱾ ᱟᱨ ᱵᱟᱵᱟ ᱦᱚᱸ ᱦᱮᱡ ᱞᱮᱱᱟᱭ, ᱵᱟᱵᱟ ᱫᱚ ᱛᱟᱦᱮᱱᱚᱜ ᱚᱱᱛᱮ ᱨᱮ ᱦᱟᱞᱟᱝ ᱮᱫ ᱛᱟᱦᱮᱱᱟᱭ ᱦᱩᱲᱩ᱾ ᱟᱨ ᱩᱱᱤ ᱫᱚ ᱵᱟᱵᱚ ᱧᱮᱞ ᱞᱮᱫᱮᱭᱟ ᱱᱟᱦᱟᱜ, ᱱᱚᱛᱮ ᱫᱚ ᱵᱟᱭ ᱦᱮᱡᱼᱟ, ᱚᱸᱰᱮ ᱟᱹᱰᱤ ᱥᱚᱠᱛᱚ ᱧᱩᱨ ᱟᱠᱟᱱᱟ ᱪᱮ, ᱮᱱᱠᱷᱟᱱ ᱦᱩᱲᱩ ᱜᱮ ᱦᱟᱞᱟᱝ ᱮᱫ ᱛᱟᱦᱮᱱᱟ᱾ ᱟᱨ ᱱᱚᱜᱼᱚᱭ ᱱᱚᱝᱠᱟ ᱪᱟᱸᱫᱚ ᱦᱚᱸ ᱦᱟᱹᱥᱩᱨ ᱤᱫᱤᱭᱮᱱᱟ ᱱᱟᱦᱟᱜ ᱯᱩᱨᱟᱹ᱾ ᱵᱮᱲᱟ ᱰᱩᱵᱩᱡ ᱮᱱᱟ, ᱱᱟᱛᱮ ᱧᱮᱞ ᱯᱮ, ᱱᱚᱜᱼᱚᱭ ᱱᱚᱝᱠᱟ, ᱢᱟᱱᱮ ᱦᱮᱸᱫᱮ ᱜᱮ ᱧᱮᱞᱚᱜ ᱠᱟᱱᱟ, ᱩᱱᱟᱹᱜ ᱤᱭᱟᱹ ᱴᱷᱤᱠ ᱵᱟᱭ ᱧᱮᱞᱚᱜ ᱠᱟᱱᱟ᱾ ᱟᱨ ᱰᱮᱞᱤ ᱵᱞᱚᱜᱥ ᱫᱚ ᱱᱟᱦᱟᱜ ᱵᱟᱵᱚ ᱟᱹᱜᱩ ᱠᱮ ᱠᱟᱱᱟ, ᱪᱮᱫᱟᱜ ᱥᱮ ᱱᱮᱴᱣᱟᱨᱠ ᱨᱮᱭᱟᱜ ᱟᱹᱰᱤ ᱯᱨᱚᱵᱞᱮᱢ ᱦᱩᱭᱩᱜ ᱠᱟᱱᱟ᱾ ᱡᱟᱦᱟᱸ ᱛᱤᱱᱟᱹᱜ ᱜᱷᱟᱹᱲᱤᱡ ᱮᱢ ᱥᱩᱴᱟᱢ, ᱛᱟᱨᱯᱚᱨᱮ ᱡᱟᱦᱟᱸ ᱛᱤᱱᱟᱹᱜ ᱜᱷᱟᱹᱲᱤᱡ ᱮᱢ ᱮᱰᱤᱴᱟ, ᱚᱱᱟ ᱠᱷᱚᱱ ᱡᱟᱹᱥᱛᱤ ᱟᱯᱞᱳᱰ ᱨᱮ ᱴᱟᱭᱤᱢ ᱞᱟᱜᱟᱜ ᱠᱟᱱᱟ᱾ ᱚᱱᱟ ᱪᱮᱫᱟᱜ ᱰᱮᱞᱤ ᱵᱟᱵᱚ ᱵᱮᱱᱟᱣᱟ, ᱪᱮᱫᱟᱜ ᱥᱮ ᱱᱚᱜᱼᱚᱭ ᱱᱚᱝᱠᱟ ᱱᱤᱛᱚᱜ ᱡᱩᱫᱤ ᱤᱭᱟᱹ ᱵᱮᱱᱟᱣ ᱦᱩᱭᱟ, ᱛᱟᱨᱯᱚᱨᱮ ᱯᱷᱤᱨ ᱮᱰᱤᱴᱟᱢ, ᱮᱰᱤᱴ ᱯᱚᱨᱮ ᱟᱯᱞᱳᱰ ᱨᱮ ᱟᱹᱰᱤ ᱴᱟᱭᱤᱢ ᱞᱟᱜᱟᱜ ᱠᱟᱱᱟ᱾ ᱠᱟᱨᱤᱵᱚᱱ 5 ᱠᱷᱚᱱ 6 ᱜᱷᱚᱱᱴᱟ ᱮᱠᱫᱚᱢ ᱜᱮ ᱞᱟᱹᱠᱛᱤᱜ ᱜᱮᱭᱟ, ᱞᱟᱹᱠᱛᱤᱜ ᱜᱮᱭᱟ᱾ ᱩᱱᱟᱹᱜ ᱥᱞᱳ ᱱᱮᱴ ᱪᱟᱞᱟᱜ ᱠᱟᱱᱟ ᱱᱚᱛᱮ, ᱯᱩᱨᱟᱹ ᱴᱟᱣᱟᱨ ᱨᱮᱭᱟᱜ ᱯᱩᱨᱟᱹ ᱯᱨᱚᱵᱞᱮᱢ ᱟᱞᱮ ᱥᱮᱫ᱾ ᱚᱱᱟᱛᱮ ᱰᱮᱞᱤ ᱫᱚ ᱱᱟᱦᱟᱜ ᱵᱞᱚᱜᱥ ᱵᱟᱵᱚ ᱧᱟᱢᱟ ᱱᱟᱦᱟᱜ᱾ ᱚᱱᱠᱟ ᱜᱮ ᱠᱤᱪᱷᱩ ᱫᱤᱱ ᱠᱤᱪᱷᱩ ᱫᱤᱱ ᱯᱚᱨᱮ ᱱᱟᱦᱟᱜ ᱵᱚ ᱟᱹᱜᱩᱭᱟ ᱱᱟᱦᱟᱜ᱾ ᱟᱨ ᱡᱟᱦᱟᱸ ᱛᱤᱱᱟᱹᱜ ᱜᱮ ᱟᱵᱚᱣᱟᱜ ᱵᱞᱚᱜᱥ ᱨᱮ ᱱᱟᱦᱟᱜ ᱠᱚᱱᱴᱤᱱᱤᱭᱩ ᱢᱮᱱᱟᱜ ᱵᱚᱱᱟ, ᱡᱟᱦᱟᱸᱭ ᱠᱚᱵᱚᱱ ᱧᱮᱞᱮᱫᱼᱟ, ᱦᱳᱭ ᱱᱟᱦᱟᱜ, ᱡᱟᱦᱟᱸᱭ ᱠᱚᱵᱚᱱ ᱧᱮᱞᱮᱫᱼᱟ, ᱟᱯᱮ ᱫᱚ ᱟᱹᱰᱤ ᱫᱤᱞ ᱠᱷᱚᱱ ᱡᱚᱦᱟᱨ᱾ ᱟᱨ ᱱᱚᱝᱠᱟ ᱜᱮ ᱥᱟᱯᱳᱨᱴ ᱤᱫᱤᱭᱤᱧ ᱯᱮ᱾ ᱟᱨ ᱛᱮᱦᱮᱧ 1 ᱠᱷᱚᱱ ᱱᱤᱛᱚᱜ 500, 600 ᱠᱟᱨᱤᱵᱟᱱ ᱦᱩᱭ ᱠᱟᱱᱟ ᱠᱚ ᱟᱵᱚᱨᱮᱱ ᱯᱷᱮᱢᱤᱞᱤ ᱱᱟᱦᱟᱜ᱾ ᱟᱨ ᱚᱱᱠᱟ ᱜᱮ ᱟᱵᱚ ᱥᱟᱯᱳᱨᱴ ᱤᱫᱤᱭᱤᱧ ᱯᱮ ᱛᱟᱵᱚᱱ᱾ ᱟᱨ 1000 ᱥᱟᱵᱥᱠᱨᱟᱭᱵᱟᱨ ᱡᱟᱦᱟᱸ ᱞᱮᱠᱟ ᱛᱮᱵᱚ ᱠᱚᱢᱯᱞᱤᱴ ᱠᱚᱣᱟ, ᱚᱱᱟ ᱯᱚᱨᱮ ᱱᱟᱦᱟᱜ ᱵᱚᱱ ᱧᱮᱞᱟ ᱪᱮᱫ ᱞᱮᱠᱟ, ᱛᱤᱱᱟᱹᱜ ᱫᱤᱱ ᱯᱚᱨᱮ ᱱᱟᱦᱟᱜ ᱵᱞᱚᱜᱥ ᱵᱮᱱᱟᱣ ᱦᱩᱭᱩᱜᱼᱟ ᱱᱟᱦᱟᱜ᱾ ᱤᱧᱟᱹᱜ ᱵᱞᱚᱜᱥ ᱫᱚ ᱛᱚᱵᱮ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ᱾ ᱟᱨ ᱪᱮᱫ ᱞᱮᱠᱟ ᱱᱟᱦᱟᱜ ᱵᱞᱚᱜᱥ ᱠᱚᱯᱮ ᱵᱩᱡᱷᱟᱹᱣ ᱠᱮᱫᱼᱟ ᱛᱟᱵᱚᱱ, ᱚᱱᱟᱜᱮ ᱠᱚᱢᱮᱱᱴ ᱫᱣᱟᱨᱟ ᱛᱮ ᱵᱟᱰᱟᱭ ᱦᱚᱪᱚᱧ ᱯᱮ ᱛᱟᱵᱚᱱ᱾ ᱟᱨ ᱴᱷᱤᱠ ᱜᱮ, ᱫᱮᱞᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱨᱮᱜᱮ, ᱚᱲᱟᱜ ᱵᱚ ᱪᱟᱞᱟᱣ ᱞᱮᱱ ᱜᱮ ᱛᱚᱵᱮ᱾ ᱫᱮᱞᱟ ᱵᱚᱱ᱾